ᱛᱚ ᱯᱷᱟᱭᱱᱟᱞᱤ ᱯᱟᱨᱥᱮᱞ ᱤᱧ ᱧᱟᱢ ᱠᱮᱜᱼᱟ, ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ᱾ ᱱᱩᱜᱼᱩᱭ ᱧᱮᱞᱮ ᱯᱮ, ᱤᱧ ᱢᱟᱢ ᱫᱚ ᱪᱮᱫ ᱵᱟᱵᱟ ᱜᱮ ᱜᱮᱫ ᱠᱟᱭ ᱠᱟᱱᱟᱭ᱾ ᱛᱚ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱠᱟᱱᱟ 1 ᱛᱟᱹᱨᱤᱠᱷ, 1 ᱮᱯᱨᱤᱞ ᱥᱮ? ᱮᱯᱨᱤᱞ ᱫᱚ ᱵᱟᱝ, ᱢᱟᱨᱪ᱾ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 7 ᱵᱟᱡᱮ᱾ ᱟᱨ ᱱᱚᱜᱼᱚᱭ ᱱᱤᱛᱚᱜ ᱜᱤᱧ ᱵᱮᱨᱮᱫ ᱟᱠᱟᱱᱟ ᱤᱧ ᱫᱚ, ᱟᱨ ᱱᱚᱜᱼᱚᱭ ᱪᱩᱞᱦᱟᱹ ᱠᱟᱹᱰᱩᱢ ᱨᱤᱧ ᱫᱩᱲᱩᱵ ᱟᱠᱟᱱᱟ᱾ ᱨᱟᱵᱟᱝ ᱨᱟᱵᱟᱝ ᱵᱩᱡᱷᱟᱹᱜ ᱠᱟᱱᱟ ᱛᱚ, ᱛᱮᱦᱮᱧ ᱫᱚ ᱯᱩᱨᱟᱹ ᱥᱮᱛᱟᱜ ᱥᱮᱛᱟᱜ ᱫᱚ ᱯᱩᱨᱟᱹ ᱨᱟᱵᱟᱝ ᱠᱟᱱ ᱛᱟᱦᱮᱱᱟ, ᱚᱱᱟ ᱠᱷᱟᱹᱛᱤᱨ ᱦᱟᱸᱜ ᱱᱤᱛᱚᱜ ᱤᱧ ᱡᱩᱨᱩᱜ ᱠᱟᱱᱟ᱾ ᱡᱷᱤ ᱦᱮᱡ ᱟᱠᱟᱱᱟᱭ᱾ ᱡᱷᱤ ᱫᱚ ᱟᱯᱮ ᱯᱮ ᱞᱟᱹᱭᱟ ᱯᱟᱞᱮ, ᱡᱷᱤ ᱢᱟ ᱱᱚᱰᱮ ᱜᱮ ᱫᱤᱱ ᱜᱮᱞᱮ ᱧᱮᱞᱮᱭᱟ, ᱟᱨ ᱛᱤᱥ ᱠᱚᱨᱮ ᱪᱟᱞᱟᱜᱼᱟᱭ, ᱛᱤᱥ ᱠᱚᱨᱮ ᱦᱤᱡᱩᱜᱼᱟᱭ ᱥᱮ ᱵᱟᱝᱟ, ᱫᱤᱱ ᱜᱮ ᱱᱚᱰᱮ ᱜᱮᱠᱚ ᱧᱮᱞᱮᱭᱟ᱾ ᱟᱫᱚ ᱱᱩᱭ ᱫᱚ ᱡᱷᱤ ᱛᱟᱠᱚ ᱚᱲᱟᱜ ᱫᱚ ᱥᱩᱨ ᱜᱮᱭᱟ ᱥᱮ, ᱚᱱᱟ ᱠᱷᱟᱹᱛᱤᱨ ᱫᱤᱱ ᱜᱮ ᱱᱩᱭ ᱫᱚ ᱞᱚᱜᱚᱱ ᱞᱚᱜᱚᱱ ᱜᱮ ᱦᱮᱡ ᱜᱚᱫᱚᱜᱼᱟᱭ᱾ ᱡᱟᱦᱟᱸ ᱛᱤ ᱨᱮᱜᱮ ᱞᱮ ᱯᱷᱳᱱ ᱜᱚᱫ ᱟᱭᱟ, ᱥᱚᱸᱜᱮ ᱦᱮᱡ ᱜᱚᱫᱚᱜᱼᱟᱭ ᱥᱮ ᱡᱷᱤ? ᱦᱳᱭ, ᱤᱧ ᱫᱚ ᱥᱩᱨ ᱜᱮᱫᱚᱧ ᱤᱧ ᱫᱚ᱾ ᱱᱚᱜᱼᱚᱭ ᱟᱞᱮ ᱚᱱᱟ ᱨᱳᱰ ᱢᱮᱱᱟᱜ ᱫᱚ, ᱚᱱᱟ ᱨᱳᱰ ᱦᱟᱱᱟ ᱯᱟᱥᱴᱟ ᱟᱠᱚ ᱟᱹᱛᱩ᱾ ᱯᱟᱨᱚᱢ᱾ ᱟᱫᱚ ᱚᱱᱟ ᱠᱷᱟᱹᱛᱤᱨ ᱦᱟᱸᱜ ᱞᱚᱜᱚᱱ ᱞᱚᱜᱚᱱ ᱜᱮ ᱦᱮᱡ ᱜᱚᱫᱚᱜᱼᱟᱭ᱾ ᱟᱨ ᱵᱤᱴᱤ ᱫᱚ ᱩᱱᱤ ᱯᱩᱥᱤ ᱞᱮᱠᱟᱭ ᱫᱩᱲᱩᱵ ᱟᱠᱟᱱᱟᱭ᱾ ᱱᱤᱛᱚᱜ ᱜᱮ ᱤᱰᱞᱤ ᱡᱚᱢ ᱠᱮᱜᱼᱟᱭ᱾ ᱤᱰᱞᱤ ᱥᱮᱛᱟᱜ ᱨᱮ, ᱤᱰᱞᱤ ᱵᱟᱞᱟ ᱦᱮᱡ ᱞᱮᱱᱟ ᱥᱮᱛᱟᱜ ᱨᱮ, ᱟᱫᱚ ᱤᱰᱞᱤ ᱠᱚ ᱠᱤᱨᱤᱧᱟᱫ ᱛᱟᱦᱮᱱ, ᱵᱟᱵᱟᱭ ᱠᱤᱨᱤᱧᱟᱫ ᱛᱟᱦᱮᱱ, ᱱᱚᱜᱼᱚᱭ ᱡᱚᱢ ᱠᱮᱜᱼᱟ ᱱᱤᱛᱚᱜ ᱜᱮ᱾ ᱟᱨ ᱵᱟᱹᱦᱩ ᱫᱚ ᱱᱚᱜᱼᱚᱭ ᱥᱟᱥᱟᱝ ᱠᱚᱜᱮ ᱨᱤᱫ ᱵᱟᱲᱟᱭᱮᱫ ᱛᱟᱦᱮᱱᱟ, ᱱᱚᱜᱼᱚᱭ ᱥᱟᱥᱟᱝ ᱮ ᱨᱤᱫ ᱦᱩᱭ ᱠᱮᱜᱼᱟᱭ᱾ ᱩᱛᱩ ᱪᱚᱸᱫᱟᱭ ᱞᱟᱹᱜᱤᱫ᱾ ᱟᱨ ᱩᱛᱩ ᱪᱚᱸᱫᱟᱭ ᱞᱟᱹᱜᱤᱫ ᱛᱮᱦᱮᱧ ᱫᱚ ᱵᱤᱞᱟᱹᱛᱤ ᱟᱨ ᱵᱟᱦᱟ ᱠᱚᱯᱤ ᱞᱮ ᱩᱛᱩᱭ ᱞᱟᱹᱜᱤᱫ ᱱᱟ᱾ ᱟᱨ ᱟᱹᱞᱩ᱾ ᱟᱨ ᱟᱹᱞᱩ ᱥᱮ ᱟᱨ ᱪᱮᱫ ᱠᱚᱢ ᱩᱛᱩᱭᱟ? ᱟᱹᱞᱩ, ᱵᱟᱦᱟ ᱠᱚᱯᱤ, ᱵᱤᱞᱟᱹᱛᱤ, ᱠᱩᱸᱫᱽᱨᱤ᱾ ᱦᱳᱭ, ᱵᱟᱦᱟ ᱠᱚᱯᱤ, ᱵᱤᱞᱟᱹᱛᱤ᱾ ᱟᱨ ᱡᱷᱤ ᱫᱚ ᱦᱚᱞᱟ ᱨᱮ ᱦᱮᱡ ᱟᱠᱟᱱᱟᱭ᱾ ᱛᱚ ᱪᱮᱫ ᱠᱷᱟᱹᱛᱤᱨ ᱦᱮᱡ ᱟᱠᱟᱱᱟ ᱩᱱᱤ ᱫᱚ? ᱵᱷᱟᱸᱰᱟᱱ ᱚᱲᱟᱜ ᱠᱚ ᱪᱟᱞᱟᱜ ᱞᱟᱹᱜᱤᱫ ᱱᱟ᱾ ᱥᱮ ᱛᱮᱦᱮᱧ ᱦᱟᱸᱜ ᱵᱷᱟᱸᱰᱟᱱ ᱚᱲᱟᱜ ᱠᱚ ᱪᱟᱞᱟᱜ ᱞᱟᱹᱜᱤᱫ᱾ ᱦᱳᱭ, ᱵᱷᱟᱸᱰᱟᱱ ᱚᱲᱟᱜ ᱠᱚ ᱪᱟᱞᱟᱜ ᱞᱟᱹᱜᱤᱫ ᱱᱟ, ᱦᱟᱸᱰᱮ ᱤᱭᱟᱹ, ᱦᱟᱱᱛᱮ ᱵᱚᱦᱨᱟᱜᱩᱲᱟᱹ ᱥᱮᱱ᱾ ᱛᱮᱦᱮᱧ ᱫᱚ ᱟᱨ ᱜᱟᱯᱟ ᱫᱚ ᱱᱟᱛᱮ᱾ ᱦᱳᱭ, ᱟᱨ ᱵᱷᱟᱸᱰᱟᱱ ᱚᱲᱟᱜ ᱞᱟᱜᱟᱛᱟᱨ ᱯᱮ ᱴᱷᱮᱱ ᱢᱮᱱᱟᱜᱼᱟ᱾ ᱛᱮᱦᱮᱧ ᱢᱮᱱᱟᱜᱼᱟ, ᱜᱟᱯᱟ, ᱛᱮᱦᱮᱧ ᱦᱟᱸᱜ ᱢᱮᱱᱟᱜᱼᱟ, ᱟᱨ ᱜᱟᱯᱟ ᱟᱨᱚ ᱢᱤᱫ ᱥᱟᱶᱛᱮ ᱵᱟᱨᱭᱟ ᱢᱮᱱᱟᱜᱼᱟ᱾ ᱟᱫᱚ ᱚᱱᱟ ᱠᱷᱟᱹᱛᱤᱨ ᱦᱟᱸᱜ ᱦᱮᱡ ᱟᱠᱟᱱᱟ᱾ ᱛᱮᱦᱮᱧ ᱞᱮ ᱪᱟᱞᱟᱜᱼᱟ, ᱟᱨᱚ ᱦᱟᱸᱰᱮ ᱠᱷᱚᱱ ᱨᱩᱣᱟᱹᱲ ᱠᱟᱛᱮ ᱜᱟᱯᱟ ᱞᱮ ᱪᱟᱞᱟᱜᱼᱟ ᱵᱟᱲᱟᱜᱷᱟᱴ ᱢᱩᱞᱟᱹ᱾ ᱜᱟᱯᱟ ᱫᱚ ᱵᱟᱨ ᱡᱟᱭᱜᱟ ᱨᱮ ᱢᱮᱱᱟᱜᱼᱟ᱾ ᱛᱮᱦᱮᱧ ᱦᱟᱸᱜ ᱛᱤ ᱨᱮᱠᱚ ᱪᱟᱞᱟᱜ ᱠᱟᱱᱟ? ᱚᱠᱚᱭ ᱠᱚᱯᱮ ᱪᱟᱞᱟᱜ ᱠᱟᱱᱟ? ᱪᱟᱞᱟᱜ ᱟᱞᱮ ᱦᱟᱸᱜ ᱡᱚᱛᱚ ᱦᱚᱲ ᱜᱮ᱾ ᱦᱚᱯᱚᱱ ᱠᱟᱠᱟ ᱛᱟᱹᱠᱤᱱ ᱵᱟᱱᱟ ᱦᱚᱲ᱾ ᱛᱮᱦᱮᱧ ᱦᱟᱸᱜ ᱡᱚᱛᱚ ᱦᱚᱲ ᱠᱚ ᱪᱟᱞᱟᱜᱼᱟ, ᱚᱲᱟᱜ ᱦᱚᱲ ᱦᱟᱸᱜ᱾ ᱟᱨ ᱟᱞᱮ ᱜᱮ ᱦᱟᱸᱜ ᱚᱲᱟᱜ ᱨᱮᱞᱮ ᱛᱟᱦᱮᱱᱟ ᱦᱟᱸᱜ, ᱟᱞᱮ ᱜᱮ, ᱵᱤᱴᱤ, ᱵᱟᱹᱦᱩ ᱟᱨ ᱤᱧ᱾ ᱡᱚᱛᱚ ᱦᱚᱲ ᱠᱚ ᱪᱟᱞᱟᱣ ᱪᱟᱵᱟᱜᱼᱟ ᱦᱟᱸᱜ᱾ ᱟᱨ ᱚᱠᱚᱭ ᱠᱚ ᱛᱟᱦᱮᱱ ᱠᱟᱱᱟ ᱦᱟᱸᱜ, ᱡᱚᱛᱚ ᱦᱚᱲ ᱜᱮᱛᱚ ᱪᱟᱞᱟᱣ ᱨᱮᱱᱟᱜ ᱢᱮᱱᱟᱜᱼᱟ, ᱦᱮᱸ ᱥᱮ? ᱦᱳᱭ, ᱡᱚᱛᱚ ᱜᱮ᱾ ᱵᱤᱴᱤ ᱨᱮ, ᱟᱢ ᱫᱚ ᱮᱱᱮᱡ ᱵᱟᱲᱟᱭᱮᱫ ᱟᱢ? ᱪᱮᱫ ᱞᱮᱠᱟᱢ ᱮᱱᱮᱡᱮᱜᱼᱟ? ᱱᱟᱹᱠᱤᱡ ᱟᱹᱜᱩᱭ ᱢᱮ, ᱱᱟᱹᱠᱤᱡ ᱠᱚ ᱵᱟᱹᱧ ᱫᱚ᱾ ᱱᱟᱹᱠᱤᱡ ᱟᱹᱜᱩᱭ ᱢᱮ᱾ ᱟᱨ ᱵᱤᱞᱟᱹᱛᱤ ᱫᱟᱨᱮ ᱨᱮ ᱫᱟᱜ ᱦᱚᱸ ᱵᱟᱹᱞᱤᱧ ᱫᱩᱞ ᱟᱠᱟᱫᱟ᱾ ᱛᱮᱦᱮᱧ ᱫᱚ ᱧᱮᱞ ᱦᱩᱭᱩᱜᱼᱟ ᱥᱮᱛᱟᱜ ᱥᱮᱛᱟᱜ ᱪᱮᱫ ᱞᱮᱠᱟ ᱡᱤᱣᱤᱫ ᱠᱟᱱᱟ ᱥᱮ ᱵᱟᱝᱟ᱾ ᱛᱚ ᱱᱤᱛᱚᱜ ᱚᱱᱟ ᱫᱩᱞ ᱦᱩᱭᱩᱜᱼᱟ ᱵᱤᱞᱟᱹᱛᱤ ᱫᱟᱨᱮ ᱨᱮ᱾ ᱪᱚ ᱵᱤᱴᱤ, ᱵᱤᱞᱟᱹᱛᱤ ᱫᱟᱨᱮ ᱨᱮ ᱫᱟᱜ ᱞᱟᱝ ᱫᱩᱞᱟᱜᱼᱟ, ᱪᱚᱞᱚ᱾ ᱪᱚ᱾ ᱪᱚᱞᱚ, ᱵᱟᱹᱞᱴᱤᱱ ᱪᱚᱠᱚ ᱧᱟᱢ ᱛᱟᱞᱟᱝ ᱢᱮ, ᱪᱚᱞᱚ᱾ ᱱᱟᱹᱠᱤᱡ ᱟᱹᱜᱩᱭ ᱢᱮ, ᱱᱟᱹᱠᱤᱡ ᱠᱚ᱾ ᱪᱚᱞᱚ, ᱱᱟᱹᱠᱤᱡ ᱫᱚ ᱯᱚᱨᱮᱛᱮ ᱱᱟᱹᱠᱤᱡᱚᱜ ᱢᱮ᱾ ᱪᱚ ᱥᱮ᱾ ᱦᱟᱯᱮ ᱟᱫᱚ ᱛᱟᱺᱜᱤᱧ ᱢᱮ, ᱪᱚᱯᱚᱞ ᱦᱚᱨᱚᱜ ᱦᱚᱪᱚᱧ ᱢᱮ᱾ ᱪᱚᱯᱚᱞ ᱦᱚᱨᱚᱜ ᱦᱚᱪᱚᱧ ᱢᱮ᱾ ᱟᱢ ᱫᱚ? ᱪᱚᱞᱚ, ᱪᱚᱞᱚ᱾ ᱫᱮᱞᱟ, ᱦᱟᱱᱛᱮ ᱨᱮ ᱵᱟᱹᱞᱴᱤᱱ ᱢᱮᱱᱟᱜ ᱜᱮᱭᱟ᱾ ᱪᱚᱞᱚ, ᱪᱚᱞᱚ᱾ ᱵᱤᱞᱟᱹᱛᱤ ᱨᱮ ᱡᱤᱣᱤ ᱦᱮᱡ ᱟᱠᱟᱱᱟ ᱥᱮ ᱵᱟᱝ, ᱚᱱᱟᱜᱮ ᱧᱮᱞ ᱦᱩᱭᱩᱜᱼᱟ᱾ ᱦᱟᱱᱮ ᱢᱤᱫ ᱫᱤᱱ ᱨᱚᱦᱚᱭ ᱜᱤᱰᱤ ᱠᱟᱜ ᱱᱟᱞᱤᱧ ᱟᱨ ᱧᱮᱞ ᱦᱚᱸ ᱵᱟᱹᱞᱤᱧ ᱧᱮᱞ ᱟᱫᱼᱟ ᱪᱮᱫ ᱞᱮᱠᱟ ᱤᱭᱟᱹ ᱠᱟᱱᱟ ᱥᱮ ᱵᱟᱧᱪᱟᱣ ᱠᱟᱱᱟ ᱥᱮ ᱵᱟᱝ ᱵᱟᱧᱪᱟᱣ ᱠᱟᱱᱟ᱾ ᱟᱨ ᱱᱤᱛᱚᱜ ᱚᱱᱟᱜᱮ ᱫᱟᱜ ᱞᱤᱧ ᱫᱩᱞᱟᱜᱼᱟ ᱵᱤᱴᱤ ᱛᱟᱹᱞᱤᱧ᱾ ᱯᱮᱨᱮᱡᱟᱢ ᱥᱮ? ᱫᱮᱞᱟ᱾ ᱟᱹᱰᱤ ᱦᱟᱢᱟᱞ ᱫᱚ᱾ ᱦᱮᱸ? ᱪᱮᱫ ᱮᱢ ᱫᱩᱞᱟᱜᱼᱟ? ᱚ, ᱡᱤᱣᱤ ᱦᱮᱡ ᱜᱚᱫ ᱟᱠᱟᱱᱟ ᱵᱤᱞᱟᱹᱛᱤ ᱨᱮ᱾ ᱚᱠᱟᱨᱮ ᱵᱤᱱ ᱤᱭᱟᱹ? ᱚᱱᱮ ᱧᱮᱞ ᱢᱮ, ᱚᱱᱮ ᱵᱤᱞᱟᱹᱛᱤ ᱞᱤᱧ ᱨᱚᱦᱚᱭ ᱟᱠᱟᱫ, ᱟᱢ ᱢᱟ ᱵᱟᱢ ᱛᱟᱦᱮᱸ ᱞᱮᱱᱟ᱾ ᱦᱟᱱᱮ ᱫᱤᱱ ᱞᱤᱧ ᱨᱚᱦᱚᱭ ᱠᱮᱜᱼᱟ᱾ ᱱᱚᱜᱼᱚᱭ ᱯᱩᱨᱟᱹ ᱵᱟᱧᱪᱟᱣ ᱜᱚᱫ ᱟᱠᱟᱱᱟ᱾ ᱤᱧᱤᱧ ᱫᱩᱞᱟᱜᱼᱟ᱾ ᱢᱟ ᱫᱩᱞᱟᱜ ᱛᱟᱞᱟᱝ ᱢᱮ, ᱦᱟᱸᱰᱮ ᱮᱦᱚᱵ ᱠᱷᱚᱱᱟᱜ᱾ ᱱᱚᱰᱮ ᱠᱷᱚᱱᱟᱜ᱾ ᱫᱮ, ᱫᱮ, ᱤᱧ ᱢᱟᱲᱟᱝ ᱤᱧ ᱫᱩᱞᱟᱜ ᱫᱮ, ᱟᱢ ᱫᱚ ᱵᱟᱢ ᱵᱟᱲᱟᱭᱟ᱾ ᱯᱩᱨᱟᱹ ᱪᱮᱸᱜᱷᱟ ᱜᱚᱫ ᱮᱱᱟ᱾ ᱫᱮ, ᱟᱨᱚ ᱱᱚᱛᱮ ᱛᱟᱞᱟᱝ ᱢᱮ᱾ ᱦᱟᱯᱮ, ᱦᱟᱯᱮ᱾ ᱵᱤᱴᱤ ᱫᱟᱜ ᱵᱟᱹᱧ ᱫᱩᱞ ᱦᱚᱪᱚᱭᱟᱭ ᱠᱟᱱᱛᱮ ᱨᱟᱜᱮᱜᱼᱟ᱾ ᱟᱪᱪᱷᱟ, ᱦᱟᱯᱮ, ᱱᱚᱣᱟ ᱫᱩᱞ ᱦᱚᱪᱚᱧ ᱢᱮ, ᱟᱫᱚ ᱫᱩᱞ ᱛᱟᱞᱟᱝ ᱢᱮ ᱟᱢᱜᱮ ᱦᱟᱸᱜ᱾ ᱱᱮ, ᱱᱮ᱾ ᱟᱨ ᱱᱚᱜᱼᱚ ᱱᱚᱰᱮ ᱢᱤᱫᱴᱤᱡ ᱮᱞᱳᱵᱮᱨᱟ ᱫᱟᱨᱮ ᱢᱮᱱᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱮᱞᱳᱵᱮᱨᱟ ᱠᱟᱱᱟ, ᱵᱟᱹᱦᱩᱭ ᱨᱚᱦᱚᱭ ᱞᱮᱫ ᱛᱟᱦᱮᱱᱟ᱾ ᱟᱨ ᱱᱚᱣᱟ ᱫᱚ ᱪᱮᱫ ᱠᱚᱨᱮ ᱠᱚ ᱞᱟᱜᱟᱣᱟ, ᱤᱧ ᱦᱚᱸ ᱵᱟᱹᱧ ᱵᱟᱲᱟᱭᱟ᱾ ᱩᱵ ᱠᱚᱨᱮ, ᱩᱵ ᱠᱚᱨᱮ᱾ ᱚ, ᱩᱵ ᱠᱚᱨᱮ ᱠᱚ ᱞᱟᱜᱟᱣᱟ, ᱟᱢ ᱵᱟᱲᱟᱭ ᱜᱮᱭᱟᱢ? ᱤᱧ ᱫᱚ ᱵᱟᱹᱧ ᱵᱟᱲᱟᱭᱟ, ᱵᱟᱲᱟᱭ ᱜᱮ᱾ ᱢᱟᱹᱨᱤᱪ ᱫᱟᱨᱮ᱾ ᱱᱚᱜᱼᱚᱭ ᱚᱠᱟ ᱞᱮᱠᱟ ᱮᱞᱳᱵᱮᱨᱟ ᱫᱚ ᱩᱵ ᱨᱮᱠᱚ ᱞᱟᱜᱟᱣᱟ ᱢᱮᱱᱛᱮ ᱤᱧ ᱫᱚ ᱵᱟᱹᱧ ᱵᱟᱲᱟᱭᱟ᱾ ᱵᱤᱴᱤ ᱫᱚ ᱯᱩᱨᱟᱹᱭ ᱵᱟᱲᱟᱭᱟ ᱡᱚᱛᱚᱣᱟᱜ, ᱛᱤᱥ ᱠᱚᱨᱮ ᱪᱚᱭ ᱪᱮᱫ ᱟᱠᱟᱫᱼᱟ᱾ ᱦᱮᱸ? ᱵᱟᱵᱟ, ᱦᱮᱸ? ᱱᱚᱜᱼᱚᱭ ᱚᱠᱟ ᱞᱮᱠᱟ ᱠᱟᱱᱟ ᱞᱚᱴᱚ ᱯᱚᱴᱚ? ᱢᱟ ᱫᱩᱞᱟᱜ ᱛᱟᱞᱟᱝ ᱢᱮ᱾ ᱵᱤᱴᱤ ᱯᱩᱨᱟᱹ ᱫᱟᱜ ᱮ ᱫᱩᱞᱟᱜ ᱠᱟᱱ ᱛᱟᱹᱞᱤᱧᱟ᱾ ᱟᱨ ᱵᱟᱹᱧ ᱫᱩᱞ ᱦᱚᱪᱚᱭᱟᱭ ᱠᱟᱱᱛᱮ ᱯᱩᱨᱟᱹ ᱨᱟᱜᱮᱜᱼᱟᱭ᱾ ᱫᱟᱜ ᱫᱩᱞ ᱠᱚᱫᱚ ᱦᱩᱭ ᱜᱚᱫ ᱟᱠᱟᱱᱟ, ᱱᱤᱛᱚᱜ ᱫᱚ ᱵᱨᱟᱥ ᱦᱩᱭᱩᱜᱼᱟ᱾ ᱵᱤᱴᱤ ᱫᱚ ᱮᱱᱟᱱ ᱨᱮ ᱵᱨᱟᱥ ᱟᱠᱟᱱᱟᱭ, ᱛᱚ ᱤᱧ ᱵᱨᱟᱥᱚᱜᱼᱟ ᱱᱤᱛᱚᱜ᱾ ᱟᱢᱮᱢ ᱵᱨᱟᱥ ᱠᱟᱱᱟ ᱥᱮ? ᱴᱷᱤᱠ ᱜᱮᱭᱟ᱾ ᱠᱚᱞᱜᱮᱴ ᱚᱠᱟᱨᱮᱢ ᱫᱚᱦᱚ ᱟᱠᱟᱫᱼᱟ? ᱦᱮᱸ? ᱚᱱᱟ ᱪᱮᱫ ᱠᱟᱱᱟ? ᱪᱟᱞᱛᱷᱟ᱾ ᱪᱟᱞᱛᱷᱟ? ᱱᱚᱣᱟ ᱫᱚ ᱪᱟᱞᱛᱷᱟ, ᱤᱧᱮ ᱩᱛᱩ ᱡᱚᱝ ᱠᱟᱱᱟ᱾ ᱪᱟᱞᱛᱷᱟ ᱯᱮ ᱧᱮᱞ ᱠᱟᱜᱼᱟ ᱥᱮ ᱵᱟᱝ? ᱱᱚᱜᱼᱚᱭ ᱛᱟᱨᱟᱭ᱾ ᱤᱧ ᱦᱚᱸ ᱵᱟᱹᱧ ᱧᱮᱞ ᱟᱠᱟᱫᱼᱟ᱾ ᱪᱟᱞᱛᱷᱟ ᱫᱚ ᱱᱚᱜᱼᱚ ᱱᱚᱝᱠᱟᱱᱟᱜ ᱠᱟᱱᱟ᱾ ᱵᱤᱸᱰᱩᱭᱟ᱾ ᱟᱪᱪᱷᱟ, ᱴᱷᱤᱠ ᱜᱮᱭᱟ᱾ ᱫᱮᱞᱟ, ᱫᱮᱞᱟ᱾ ᱧᱮᱞ ᱢᱮ, ᱜᱳᱞᱟᱯ ᱵᱟᱦᱟ ᱛᱤᱱᱟᱹᱜ ᱪᱮᱦᱨᱟ ᱵᱟᱦᱟ ᱟᱠᱟᱱᱟ᱾ ᱛᱤᱱᱟᱹᱜ ᱪᱮᱦᱨᱟ ᱧᱮᱞᱚᱜ ᱠᱟᱱᱟ, ᱧᱮᱞ ᱢᱮ᱾ ᱟᱹᱰᱤ ᱞᱚᱵᱽ ᱜᱮ ᱧᱮᱞᱚᱜ ᱠᱟᱱᱟ ᱜᱳᱞᱟᱯ ᱵᱟᱦᱟ᱾ ᱵᱤᱴᱤ ᱫᱚ ᱟᱞᱚᱯᱮ ᱮᱢᱟᱭ, ᱪᱟ ᱟᱞᱚᱯᱮ ᱮᱢᱟᱭ, ᱵᱟᱭ ᱯᱟᱲᱦᱟᱣ ᱟᱠᱟᱱᱟ᱾ ᱮᱢᱟᱫᱮ ᱜᱮᱭᱟᱢ? ᱱᱚᱣᱟ ᱫᱚ ᱤᱧ ᱵᱟᱠᱷᱨᱟ᱾ ᱱᱩᱜᱼᱩᱭ ᱧᱮᱞᱟᱯᱮ, ᱤᱧ ᱢᱟᱢ ᱫᱚ ᱪᱮᱫ ᱵᱟᱵᱟ ᱠᱮ ᱜᱮᱫ ᱠᱟᱭ ᱠᱟᱱᱟᱭ᱾ ᱜᱮᱫ ᱠᱟᱭ ᱠᱟᱱᱟᱭ᱾ ᱪᱮᱫ ᱜᱮᱫ ᱠᱟᱭ? ᱟᱨ ᱤᱧ ᱟᱭᱳ ᱱᱚᱛᱮ ᱨᱮ ᱩᱛᱩᱭ ᱪᱚᱸᱫᱟᱭᱮᱜᱼᱟ᱾ ᱞᱟᱹᱭ ᱢᱮ, ᱟᱭᱳ ᱪᱮᱫ ᱩᱛᱩᱭ ᱪᱚᱸᱫᱟ ᱟᱠᱟᱫᱼᱟ? ᱟᱭᱳ, ᱪᱮᱫ ᱮᱢ ᱪᱚᱸᱫᱟ ᱟᱠᱟᱫᱼᱟ? ᱪᱟᱞᱛᱷᱟ᱾ ᱪᱟᱞᱛᱷᱟ᱾ ᱪᱟᱞᱛᱷᱟ ᱩᱛᱩ᱾ ᱪᱟᱞᱛᱷᱟ ᱩᱛᱩ᱾ ᱵᱩᱞᱩᱝ ᱠᱚᱫᱚᱢ ᱞᱟᱜᱟᱣ ᱮᱱᱟ ᱥᱮ ᱵᱟᱝ? ᱡᱚᱛᱚᱣᱟᱜ ᱤᱧ ᱞᱟᱜᱟᱣ ᱠᱟᱫᱟ᱾ ᱱᱤᱛᱚᱜ ᱯᱩᱨᱟᱹ ᱡᱟᱹᱯᱤᱫ ᱦᱩᱭ ᱞᱮᱱᱟ, ᱯᱩᱨᱟᱹ ᱥᱟᱹᱨᱫᱤᱧ ᱡᱟᱹᱯᱤᱫ ᱞᱮᱫ ᱛᱟᱦᱮᱱᱟ, ᱟᱨ ᱴᱟᱴᱠᱟ ᱜᱮ ᱯᱷᱳᱱ ᱦᱮᱡ ᱮᱱᱟ ᱱᱤᱛᱚᱜ᱾ ᱛᱚ ᱤᱧᱟᱹᱜ ᱢᱤᱫᱴᱤᱡ ᱯᱟᱨᱥᱮᱞ ᱦᱤᱡᱩᱜ ᱠᱟᱱᱟ᱾ ᱛᱚ ᱦᱚᱞᱟ ᱢᱟᱫᱷᱮᱨ ᱜᱤᱧ ᱚᱰᱟᱨ ᱞᱮᱫ ᱛᱟᱦᱮᱱᱟ, ᱛᱚ ᱚᱱᱟ ᱯᱷᱞᱤᱯᱠᱟᱨᱴ ᱠᱷᱚᱱᱤᱧ ᱚᱰᱟᱨ ᱞᱮᱫ ᱛᱟᱦᱮᱱᱟ᱾ ᱪᱮᱫ ᱯᱟᱨᱥᱮᱞ ᱦᱤᱡᱩᱜ ᱠᱟᱱᱟ ᱦᱟᱸᱜ, ᱚᱱᱟ ᱱᱤᱛᱚᱜ ᱤᱧ ᱪᱟᱞᱟᱜ ᱞᱟᱹᱜᱤᱫ, ᱚᱱᱟ ᱯᱩᱭᱥᱟᱹ ᱠᱚᱧ ᱥᱟᱵ ᱟᱠᱟᱫᱼᱟ᱾ ᱟᱨ ᱱᱤᱛᱚᱜ ᱴᱟᱭᱤᱢ ᱦᱩᱭᱩᱜ ᱠᱟᱱᱟ 3 ᱵᱟᱡᱮ᱾ ᱛᱚ ᱪᱚᱞᱚ ᱛᱚᱵᱮ ᱪᱟᱞᱟᱣ ᱞᱮᱱ ᱜᱤᱧ ᱦᱟᱸᱜ, ᱟᱨ ᱪᱮᱫ ᱯᱟᱨᱥᱮᱞ ᱠᱟᱱᱟ ᱟᱹᱜᱩ ᱠᱟᱛᱮ ᱜᱤᱧ ᱫᱮᱠᱷᱟᱣ ᱟᱯᱮᱭᱟ ᱦᱟᱸᱜ᱾ ᱦᱟᱸᱰᱮ ᱵᱟᱥ ᱥᱴᱮᱱᱰ ᱪᱟᱞᱟᱜ ᱦᱩᱭᱩᱜ ᱛᱤᱧᱟᱹ, ᱱᱚᱛᱮ ᱟᱹᱛᱩ ᱥᱮᱫ ᱢᱟ ᱵᱟᱭ ᱦᱤᱡᱩᱜᱼᱟ ᱩᱱᱤ ᱢᱟ᱾ ᱟᱨ ᱯᱩᱨᱟᱹ ᱥᱤᱛᱩᱝ ᱠᱟᱱᱟ ᱪᱟᱨᱟᱴ ᱪᱟᱨᱟᱴ᱾ ᱢᱚᱦᱰᱟ ᱠᱟᱹᱱᱟᱹᱧ ᱵᱟᱥ ᱥᱴᱮᱱᱰ ᱥᱮᱱ ᱜᱮ᱾ ᱥᱮᱴᱮᱨ ᱜᱚᱫ ᱠᱟᱹᱱᱟᱹᱧ ᱵᱟᱥ ᱥᱴᱮᱱᱰ᱾ ᱛᱤᱸᱜᱩ ᱠᱟᱹᱱᱟᱹᱧ, ᱦᱮᱱᱟᱜ ᱨᱮ ᱥᱮᱴᱮᱨ ᱠᱟᱹᱱᱟᱹᱧ᱾ ᱛᱚ ᱯᱷᱟᱭᱱᱟᱞᱤ ᱯᱟᱨᱥᱮᱞ ᱤᱧ ᱧᱟᱢ ᱠᱮᱫᱼᱟ, ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ᱾ ᱛᱚ ᱚᱸᱰᱮ ᱠᱟᱹᱡ ᱤᱧ ᱨᱟᱲᱟ ᱧᱚᱜ ᱦᱚᱪᱚ ᱠᱮᱫᱮᱭᱟ, ᱛᱚ ᱮᱴᱟᱜᱟᱜ ᱠᱚ ᱦᱮᱡ ᱮᱢᱟᱱ ᱠᱚᱜᱼᱟ᱾ ᱱᱮᱛᱟᱨ ᱠᱳᱱᱳ ᱵᱤᱥᱣᱟᱥ ᱵᱟᱝᱟ, ᱫᱷᱤᱨᱤ ᱠᱚᱠᱚ ᱥᱟᱢᱵᱟᱣ ᱮᱢᱟᱱ ᱠᱟᱜᱼᱟ᱾ ᱦᱟᱥᱟ ᱠᱚ ᱵᱟᱠᱷᱟᱱ ᱫᱷᱤᱨᱤ ᱠᱚᱠᱚ ᱥᱟᱢᱵᱟᱣ ᱮᱢᱟᱱ ᱠᱟᱜᱼᱟ, ᱛᱚ ᱚᱱᱟ ᱠᱷᱟᱹᱛᱤᱨ ᱤᱧ ᱨᱟᱲᱟ ᱦᱚᱪᱚ ᱠᱮᱫᱮᱭᱟ᱾ ᱟᱨ ᱪᱚᱞᱚ ᱚᱲᱟᱜ ᱨᱮ ᱦᱟᱸᱜ ᱵᱮᱥ ᱴᱷᱤᱠ ᱤᱧ ᱫᱮᱠᱷᱟᱣ ᱟᱯᱮᱭᱟ᱾ ᱛᱚ ᱯᱷᱟᱭᱱᱟᱞᱤ ᱚᱲᱟᱜ ᱤᱧ ᱥᱮᱴᱮᱨ ᱮᱱᱟ ᱟᱨ ᱱᱚᱜᱼᱚᱭ ᱛᱤᱧ ᱯᱟᱨᱥᱮᱞ ᱟᱹᱜᱩ ᱠᱮᱫ ᱟᱹᱧ᱾ ᱛᱚ ᱱᱤᱛᱚᱜ ᱤᱧ ᱫᱮᱠᱷᱟᱣ ᱧᱚᱜ ᱟᱯᱮᱭᱟ ᱪᱮᱫ ᱯᱟᱨᱥᱮᱞ ᱠᱟᱱᱟ᱾ ᱪᱮᱫ ᱞᱮᱠᱟ ᱨᱟᱲᱟᱜ? ᱱᱚᱣᱟ ᱛᱟᱨᱮ ᱟᱨ ᱪᱮᱫ ᱠᱚ ᱢᱮᱱᱟᱜᱼᱟ ᱱᱚᱣᱟ ᱨᱮ ᱧᱮᱞ ᱞᱮᱜᱮ᱾ ᱱᱚᱜᱼᱚ ᱱᱟ ᱢᱮᱱᱟᱜᱼᱟ᱾ ᱟᱨ ᱪᱮᱫ ᱢᱮᱱᱟᱜᱼᱟ ᱱᱚᱣᱟ ᱵᱷᱤᱛᱤᱨ ᱨᱮ? ᱱᱚᱣᱟ ᱫᱚ ᱪᱮᱫ ᱠᱚ ᱮᱢ ᱠᱟᱜᱼᱟ? ᱱᱚᱣᱟ ᱢᱤᱫᱴᱮᱡ ᱪᱟᱨᱡᱟᱨ, ᱪᱟᱨᱡᱟᱨ ᱠᱮᱵᱚᱞ ᱠᱟᱱᱟ᱾ ᱟᱨ ᱱᱚᱣᱟ ᱫᱚ ᱥᱟᱯᱷᱟᱜ ᱠᱟᱱᱟ ᱱᱚᱝᱠᱟ᱾ ᱫᱷᱩᱲᱤ ᱠᱚ, ᱩᱵ ᱠᱚ ᱡᱩᱫᱤ ᱱᱚᱣᱟ ᱨᱮ ᱞᱟᱴᱷᱟᱜᱼᱟ ᱥᱮ, ᱱᱚᱣᱟ ᱠᱚ ᱥᱟᱯᱷᱟᱭᱟ ᱱᱚᱣᱟ ᱫᱚ᱾ ᱟᱨ ᱪᱟᱹᱞᱩ ᱠᱟᱛᱮ ᱧᱮᱞ ᱞᱮᱜᱮ ᱦᱟᱯᱮ, ᱚᱠᱟ ᱨᱮᱠᱚ ᱚᱱᱟ, ᱚᱸᱰᱮ᱾ ᱟᱨ ᱱᱚᱣᱟ ᱫᱚ ᱚᱱᱟ ᱠᱷᱟᱹᱛᱤᱨ ᱤᱧ ᱦᱟᱛᱟᱣ ᱟᱠᱟᱫᱼᱟ ᱡᱮ ᱫᱟᱹᱲᱭᱟᱹ ᱠᱚ ᱯᱩᱨᱟᱹ ᱡᱷᱟᱹᱞᱩᱜ ᱠᱟᱱᱟ ᱥᱮ᱾ ᱫᱟᱹᱲᱭᱟᱹ ᱜᱮᱫ ᱵᱟᱠᱷᱨᱟ ᱦᱚᱲ ᱜᱮ ᱵᱟᱹᱧ ᱧᱟᱢᱮᱫ ᱠᱚᱣᱟ᱾ ᱟᱨ ᱩᱵ ᱠᱚ ᱯᱩᱨᱟᱹ ᱡᱷᱟᱹᱞ ᱠᱟᱱᱟ, ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱩᱵ ᱡᱩᱞᱩᱯ ᱵᱟᱠᱷᱨᱟ ᱦᱚᱲ ᱜᱮ ᱵᱟᱹᱧ ᱧᱟᱢᱮᱫ ᱠᱚᱣᱟ᱾ ᱮᱸᱰᱮᱠᱷᱟᱱ ᱫᱚ ᱱᱚᱣᱟ ᱠᱷᱟᱱ ᱫᱚ ᱵᱟᱹᱦᱩ ᱦᱚᱸ ᱢᱮᱱᱟᱭ ᱜᱮᱭᱟ, ᱱᱚᱝᱠᱟ ᱠᱟᱛᱮ ᱮᱠᱫᱚᱢ ᱰᱟᱭᱨᱮᱠᱴ ᱱᱚᱝᱠᱟᱭ ᱧᱟ᱾ ᱪᱮᱫᱟᱜ ᱵᱟᱝ ᱜᱟᱱᱚᱜᱼᱟ ᱥᱮ? ᱚᱱᱟ ᱠᱷᱟᱹᱛᱤᱨ ᱱᱚᱣᱟ ᱫᱚᱧ ᱦᱟᱛᱟᱣ ᱟᱠᱟᱫᱼᱟ᱾ ᱞᱟᱹᱭᱟᱠᱚ ᱥᱮ ᱠᱩᱲᱤ ᱵᱟᱠᱚ ᱡᱩᱞᱩᱯ ᱠᱚᱣᱟ ᱥᱮ? ᱪᱮᱫᱟᱜ ᱵᱟᱝ? ᱠᱩᱲᱤ ᱪᱮᱫᱟᱜ ᱵᱤᱭᱩᱴᱤ ᱯᱟᱨᱞᱟᱨ ᱪᱮᱫᱟᱜ ᱠᱚ ᱠᱷᱩᱞᱟᱹᱣ ᱠᱟᱜᱼᱟ? ᱵᱟᱝ ᱜᱮ, ᱟᱫᱚ ᱠᱚᱲᱟ ᱛᱷᱚᱨ ᱠᱚ ᱡᱩᱞᱩᱯ ᱠᱚᱣᱟ᱾ ᱥᱮᱸᱫᱽᱨᱟ ᱵᱟᱢ ᱪᱟᱞᱟᱜᱼᱟ? ᱥᱮᱸᱫᱽᱨᱟ? ᱥᱤᱢ ᱛᱩᱯᱩᱫ ᱵᱟᱢ ᱪᱟᱞᱟᱜᱼᱟ? ᱵᱟᱝ, ᱵᱟᱹᱧ ᱪᱟᱞᱟᱜᱼᱟ ᱤᱧ ᱫᱚ᱾ ᱪᱮᱫᱟᱜ? ᱱᱩᱭ ᱫᱚ ᱵᱟᱭ ᱪᱟᱞᱟᱣ ᱫᱟᱲᱮᱭᱟᱜ ᱜᱮᱭᱟ᱾ ᱦᱮᱸ, ᱤᱧ ᱫᱚ ᱥᱤᱢ ᱛᱩᱯᱩᱫ ᱠᱚᱫᱚ ᱚᱱᱟ ᱤᱱᱴᱟᱨᱮᱥᱴ ᱵᱟᱹᱱᱩᱜ ᱛᱤᱧᱟᱹ᱾ ᱟᱨ ᱥᱮᱸᱫᱽᱨᱟ ᱦᱚᱸ ᱵᱟᱭ ᱪᱟᱞᱟᱜᱼᱟ, ᱚᱠᱟ ᱦᱚᱸ ᱵᱟᱭ ᱪᱟᱞᱟᱣ ᱫᱟᱲᱮᱭᱟᱜᱼᱟ᱾ ᱱᱚᱣᱟ ᱫᱚ ᱚᱱᱟ ᱠᱷᱟᱹᱛᱤᱨ ᱜᱤᱧ ᱦᱟᱛᱟᱣ ᱟᱠᱟᱫ᱾ ᱱᱚᱜᱼᱚᱭ ᱱᱚᱝᱠᱟ ᱡᱮᱢᱚᱱ ᱵᱟᱹᱦᱩ ᱦᱚᱸᱭ ᱤᱭᱟᱹ ᱜᱚᱫᱤᱧᱟ ᱥᱚᱢᱚᱭ ᱨᱮ, ᱱᱚᱝᱠᱟ ᱠᱟᱛᱮᱫ ᱱᱚᱜᱼᱚᱭ ᱠᱩᱲᱤ ᱵᱟᱠᱚ ᱤᱭᱟᱹ ᱠᱚᱣᱟ᱾ ᱱᱚᱝᱠᱟ, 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 ᱱᱚᱝᱠᱟ᱾ ᱱᱤᱛᱚᱜ ᱫᱟᱠᱟ ᱡᱚᱢ ᱦᱩᱭᱩᱜᱼᱟ᱾ ᱫᱟᱠᱟ ᱠᱚᱭ ᱞᱩ ᱦᱟᱛᱟᱲ ᱟᱠᱟᱫ ᱛᱤᱧᱟᱹ᱾ ᱦᱟᱱᱮ ᱦᱟᱱᱛᱮ ᱨᱮ ᱫᱟᱠᱟ ᱢᱮᱱᱟᱜ ᱛᱤᱧᱟᱹ᱾ ᱚᱠᱟᱭᱮᱱᱟ? ᱦᱟᱱᱮ ᱦᱟᱱᱛᱮ ᱨᱮ ᱫᱟᱠᱟᱭ ᱞᱩ ᱟᱠᱟᱫ ᱛᱤᱧᱟᱹ, ᱮᱱᱟᱝ ᱨᱮᱜᱮ ᱞᱩ ᱦᱟᱛᱟᱲ ᱟᱠᱟᱫ ᱛᱤᱧᱟᱹ᱾ ᱟᱨ ᱱᱤᱛᱚᱜ ᱫᱟᱠᱟ ᱡᱚᱢ ᱦᱩᱭᱩᱜᱼᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ᱾ ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱵᱟᱭ ᱵᱟᱭ, ᱡᱚᱦᱟᱨ ᱜᱮ᱾